संताली जो ऑलचिकी लागू होने जा रहा है, मुझे ये बिल्कुल भी नहीं पसंद है। अगर हमको उसका बोली ही नहीं पसंद है, तो फिर हम लोग ये ऑलचिकी कैसे एक्सेप्ट करेंगे? हम बोलेंगे, जैसे हम लोग मम्मी को गोगो बोलते हैं, लेकिन वो लोग मम्मी को आयो बोलती है, और हम लोग अगर मम्मी को आयो बोलेंगे, तो वो एक जैसे डांटने वाला हो गया। तो इसी ᱫᱩᱢᱠᱟᱹ ᱨᱮ ᱢᱟᱪᱮᱛ, ᱯᱟᱹᱴᱷᱩᱣᱟᱹ ᱟᱨ ᱵᱩᱫᱽᱫᱷᱤᱡᱤᱵᱤ ᱠᱚ ᱚᱰᱚᱠ ᱠᱮᱫᱼᱟ ᱠᱚ ᱨᱮᱞᱤ ᱟᱨ ᱠᱚ ᱞᱟᱹᱭ ᱠᱮᱫᱼᱟ ᱡᱮ ᱫᱮᱵᱽᱱᱟᱜᱚᱨᱤ ᱞᱤᱯᱤ ᱥᱚᱦᱚᱡ ᱟᱨ ᱥᱚᱨᱚᱞ ᱜᱮᱭᱟ, ᱚᱞᱪᱤᱠᱤ ᱛᱷᱟᱢᱟᱣ ᱨᱮᱱᱟᱜ ᱠᱚ ᱪᱮᱥᱴᱟᱭᱮᱫᱼᱟ᱾ ᱯᱨᱚᱯᱷᱮᱥᱚᱨ ᱯᱨᱚᱛᱤᱱᱟᱛᱷ ᱛᱟᱹᱠᱤᱱ ᱠᱤᱱ ᱞᱟᱹᱭᱮᱫᱼᱟ ᱡᱮ ᱚᱞᱪᱤᱠᱤ ᱫᱚ ᱚᱵᱳᱭᱜᱟᱱᱤᱠ ᱟᱨ ᱛᱨᱩᱴᱤᱯᱩᱨᱱᱚ ᱞᱤᱯᱤ ᱠᱟᱱᱟ᱾ ᱥᱚᱝᱜᱚᱴᱷᱚᱱ ᱨᱤᱱᱤᱡ ᱚᱫᱷᱭᱚᱠᱥ ᱵᱤᱢᱚᱞ ᱢᱩᱨᱢᱩ ᱛᱟᱹᱠᱤᱱ ᱠᱤᱱ ᱞᱟᱹᱭᱮᱫᱼᱟ ᱡᱮ ᱥᱟᱱᱛᱟᱞᱤ ᱵᱷᱟᱥᱟ ᱵᱟᱧᱪᱟᱣ ᱞᱟᱹᱜᱤᱫ ᱪᱮᱥᱴᱟ ᱨᱮᱜᱮ ᱛᱟᱦᱮᱱᱟ᱾ ᱥᱟᱱᱛᱟᱲ ᱯᱟᱨᱜᱟᱱᱟ ᱥᱴᱩᱰᱮᱱᱴ ᱤᱭᱩᱱᱤᱭᱚᱱ ᱥᱤᱫᱩ ᱠᱟᱹᱱᱦᱩ ᱢᱩᱨᱢᱩ ᱵᱤᱥᱥᱚᱵᱤᱫᱽᱫᱟᱞᱚᱭ ᱫᱩᱢᱠᱟ ᱫᱟᱨᱟᱭ ᱛᱮ 23 ᱯᱷᱮᱵᱽᱨᱩᱣᱟᱨᱤ ᱥᱤᱸᱜᱮ ᱢᱟᱦᱟ ᱦᱤᱞᱳᱜ ᱚᱞᱪᱤᱠᱤ ᱞᱤᱯᱤ ᱵᱤᱨᱩᱫᱷ ᱟᱨ ᱥᱟᱱᱛᱟᱲᱤ ᱯᱟᱹᱨᱥᱤ ᱨᱮᱱᱟᱜ ᱯᱟᱲᱦᱟᱣ ᱫᱚ ᱫᱮᱵᱽᱱᱟᱜᱚᱨᱤ ᱞᱤᱯᱤ ᱛᱮ ᱞᱮᱛᱟᱲ ᱜᱮ ᱛᱟᱦᱮᱱ ᱢᱟ ᱠᱚ ᱤᱫᱤ ᱛᱮ ᱨᱮᱞᱤ ᱠᱚ ᱚᱰᱚᱠ ᱞᱟᱜᱼᱟ᱾ ᱯᱟᱨᱚᱢᱯᱚᱨᱤᱠ ᱵᱮᱥᱵᱷᱩᱥᱟ ᱦᱚᱨᱚᱜ ᱠᱟᱛᱮ ᱟᱭᱢᱟ ᱜᱟᱱ ᱦᱚᱲ ᱱᱚᱣᱟ ᱨᱮᱞᱤ ᱨᱮ ᱫᱟᱣ ᱠᱚ ᱦᱟᱛᱟᱣ ᱞᱟᱜᱼᱟ᱾ ᱨᱮᱞᱤ ᱫᱚ ᱟᱢᱵᱮᱰᱠᱚᱨ ᱪᱚᱠ ᱫᱩᱢᱠᱟ ᱠᱷᱚᱱ ᱮᱛᱚᱦᱚᱵ ᱠᱟᱛᱮ ᱠᱚᱱᱵᱷᱮᱱᱥᱚᱱ ᱥᱮᱱᱴᱟᱨ ᱮᱜᱽᱨᱳ ᱯᱟᱨᱠ ᱫᱷᱟᱹᱵᱤᱡ ᱪᱟᱞᱟᱣ ᱮᱱᱟ, ᱡᱟᱦᱟᱸ ᱨᱮ ᱟᱢ ᱥᱚᱵᱷᱟ ᱨᱮᱱᱟᱜ ᱠᱚ ᱟᱭᱳᱡᱚᱱ ᱠᱮᱜᱼᱟ᱾ ᱨᱮᱞᱤ ᱨᱮᱱᱟᱜ ᱢᱩᱠᱷᱭᱚ ᱩᱫᱽᱫᱮᱥᱥᱚ ᱫᱚ ᱛᱟᱦᱮᱸ ᱠᱟᱱ ᱛᱟᱠᱚᱣᱟ ᱫᱮᱵᱽᱱᱟᱜᱚᱨᱤ ᱞᱤᱯᱤ ᱫᱚ ᱥᱟᱱᱛᱟᱲᱤ ᱯᱟᱹᱨᱥᱤ ᱞᱟᱹᱜᱤᱫ ᱫᱚ ᱟᱹᱰᱤ ᱱᱟᱯᱟᱭᱟ ᱟᱨ ᱚᱞᱪᱤᱠᱤ ᱞᱤᱯᱤ ᱫᱚ ᱚᱵᱳᱭᱜᱟᱱᱤᱠ ᱟᱨ ᱫᱳᱥᱯᱩᱨᱱᱚ ᱠᱚ ᱥᱟᱹᱵᱤᱛ ᱨᱮᱱᱟᱜ ᱛᱟᱦᱮᱸ ᱠᱟᱱ ᱛᱟᱠᱚᱣᱟ᱾ ᱩᱱᱠᱩ ᱠᱚ ᱫᱟᱹᱵᱤ ᱠᱮᱜᱼᱟ ᱡᱮ ᱚᱞᱪᱤᱠᱤ ᱞᱤᱯᱤ ᱡᱚᱵᱚᱨᱫᱚᱥᱛᱤ ᱠᱚ ᱛᱷᱟᱯᱟᱣ ᱞᱮᱠᱷᱟᱱ ᱱᱚᱣᱟ ᱵᱚᱱᱫᱚᱜ ᱢᱟ᱾ ᱱᱚᱣᱟ ᱨᱮᱞᱤ ᱨᱤᱱᱤᱡ ᱱᱮᱛᱨᱤᱛᱵ ᱥᱚᱝᱜᱚᱴᱷᱚᱱ ᱨᱤᱱᱤᱡ ᱚᱫᱷᱭᱚᱠᱥ ᱫᱚᱭ ᱛᱟᱦᱮᱸ ᱠᱟᱱᱟ ᱵᱤᱢᱚᱞ ᱢᱩᱨᱢᱩ, ᱪᱷᱟᱛᱨᱚ ᱱᱮᱛᱟ ᱫᱤᱞᱤᱯ ᱴᱩᱰᱩ, ᱟᱱᱚᱱᱫ ᱦᱮᱢᱵᱨᱚᱢ, ᱥᱚᱪᱤᱱ ᱠᱩᱢᱟᱨ ᱥᱚᱨᱮᱱ, ᱨᱟᱡᱮᱥ ᱯᱚᱨᱤᱭᱟ ᱟᱨ ᱯᱨᱮᱢᱞᱚᱛᱟ ᱢᱩᱨᱢᱩ ᱥᱟᱶᱛᱮ ᱟᱭᱢᱟ ᱜᱟᱱ ᱦᱚᱲ ᱠᱚ ᱛᱟᱦᱮᱸ ᱠᱟᱱᱟ᱾ ᱱᱚᱣᱟ ᱨᱮᱞᱤ ᱨᱮᱱᱟᱜ ᱮᱛᱚᱦᱚᱵ ᱫᱚ ᱟᱢᱵᱮᱰᱠᱚᱨ ᱪᱚᱠ ᱨᱮ ᱰᱟᱠᱛᱟᱨ ᱵᱟᱵᱟ ᱥᱟᱦᱮᱵᱽ ᱟᱢᱵᱮᱰᱠᱚᱨ ᱛᱟᱹᱠᱤᱱᱟᱜ ᱢᱩᱴᱷᱟᱹᱱ ᱨᱮ ᱵᱟᱦᱟ ᱢᱟᱞᱟ ᱟᱨᱟᱣ ᱠᱟᱛᱮ ᱠᱚ ᱮᱛᱚᱦᱚᱵ ᱠᱮᱜᱼᱟ᱾ हमारा जो यहाँ की बोली चाली भाषा है, वो अशुद्ध हो जाती है। यहाँ का जो ऑलचिकी लिपि है, वो ग्रामेटिकल हिसाब से बहुत ही खराब है। किसी भी एंगल से उसको देखा जाएगा तो वो अवैज्ञानिक लिपि है। इसीलिए हम लोग इसका जो है कभी भी मरते दम तक समर्थन नहीं करेंगे। ᱥᱚᱝᱜᱚᱴᱷᱚᱱ ᱨᱤᱱᱤᱡ ᱚᱫᱷᱭᱚᱠᱥ ᱵᱤᱢᱚᱞ ᱢᱩᱨᱢᱩ ᱛᱟᱹᱠᱤᱱ ᱞᱟᱹᱭ ᱠᱮᱜᱼᱟ ᱡᱮ ᱫᱮᱵᱽᱱᱟᱜᱚᱨᱤ ᱞᱤᱯᱤ ᱫᱚ ᱥᱟᱱᱛᱟᱲᱤ ᱯᱟᱹᱨᱥᱤ ᱞᱟᱹᱜᱤᱫ ᱫᱚ ᱟᱹᱰᱤ ᱱᱟᱯᱟᱭ ᱟᱨ ᱵᱳᱭᱜᱟᱱᱤᱠ ᱜᱮᱭᱟ᱾ ᱩᱱᱠᱤᱱ ᱫᱚ ᱟᱨᱳᱯ ᱠᱤᱱ ᱞᱟᱜᱟᱣ ᱠᱮᱜᱼᱟ ᱡᱮ ᱠᱤᱪᱷᱩ ᱜᱟᱱ ᱦᱚᱲ ᱫᱚ ᱚᱞᱪᱤᱠᱤ ᱞᱤᱯᱤ ᱫᱟᱨᱟᱭ ᱛᱮ ᱨᱟᱡᱽᱱᱤᱛᱤᱠ ᱟᱨ ᱟᱹᱫᱤᱵᱟᱹᱥᱤ ᱥᱚᱢᱟᱡᱽ ᱨᱤᱱ ᱦᱚᱲ ᱠᱚ ᱦᱟᱹᱴᱤᱧ ᱨᱮᱱᱟᱜ ᱠᱚ ᱪᱮᱥᱴᱟᱭᱮᱜᱼᱟ᱾ ᱩᱱᱠᱤᱱ ᱠᱤᱱ ᱞᱟᱹᱭ ᱠᱮᱜᱼᱟ ᱡᱮ ᱥᱟᱱᱛᱟᱲᱤ ᱯᱟᱹᱨᱥᱤ ᱫᱩᱞᱟᱹᱲᱤᱭᱟᱹ ᱠᱚᱫᱚ ᱟᱠᱚᱣᱟᱜ ᱯᱟᱹᱨᱥᱤ ᱵᱟᱧᱪᱟᱣ ᱞᱟᱹᱜᱤᱫ ᱨᱮᱱᱟᱜ ᱥᱚᱝᱜᱷᱚᱨᱥ ᱠᱷᱚᱱ ᱫᱚ ᱛᱟᱭᱚᱢ ᱥᱮᱫ ᱵᱟᱠᱚ ᱯᱟᱹᱪᱷᱞᱟᱹᱜᱼᱟ᱾ SKMU ᱨᱤᱱᱤᱡ ᱯᱩᱨᱵ ᱠᱩᱞᱚᱯᱚᱛᱤ ᱰᱟᱠᱛᱟᱨ ᱯᱨᱚᱢᱳᱫᱤᱱᱤ ᱦᱟᱸᱥᱫᱟ ᱫᱤᱱ ᱠᱤᱱ ᱞᱟᱹᱭ ᱠᱮᱫᱼᱟ ᱡᱮ ᱥᱟᱱᱛᱟᱲ ᱯᱟᱨᱜᱟᱱᱟ ᱨᱮᱱᱟᱜ ᱥᱟᱱᱛᱟᱲᱤ ᱯᱟᱹᱨᱥᱤ ᱫᱚ ᱡᱚᱛᱚ ᱠᱷᱚᱱ ᱥᱩᱫᱷ ᱟᱨ ᱢᱟᱱᱚᱠ ᱠᱚ ᱢᱟᱱᱟᱣᱟ᱾ ᱩᱱᱠᱤᱱ ᱫᱚ ᱵᱷᱟᱥᱟ ᱵᱤᱜᱽᱜᱟᱱ ᱨᱮ ᱥᱚᱨᱵᱮᱠᱷᱚᱱ ᱨᱮᱱᱟᱜ ᱦᱟᱣᱟᱞᱟ ᱮᱢ ᱠᱟᱛᱮ ᱠᱤᱱ ᱞᱟᱹᱭ ᱠᱮᱫᱼᱟ ᱡᱮ ᱥᱟᱱᱛᱟᱲ ᱯᱟᱨᱜᱟᱱᱟ ᱨᱮᱫᱚ ᱥᱟᱱᱛᱟᱲᱤ ᱯᱟᱹᱨᱥᱤ ᱫᱚ ᱯᱟᱲᱦᱟᱣ ᱫᱚ 1978 ᱠᱷᱚᱱ SP college ᱫᱩᱢᱠᱟ ᱨᱮ ᱮᱛᱚᱦᱚᱵ ᱟᱠᱟᱱ ᱛᱟᱦᱮᱸᱫᱼᱟ ᱟᱨ ᱢᱮᱴᱨᱤᱠ ᱥᱛᱚᱨ ᱨᱮᱱᱟᱜ ᱯᱟᱲᱦᱟᱣ ᱫᱚ 1940 ᱠᱷᱚᱱ ᱞᱟᱦᱟ ᱨᱮ ᱮᱛᱚᱦᱚᱵ ᱟᱠᱟᱱ ᱛᱟᱦᱮᱸᱫᱼᱟ᱾ ᱫᱮᱵᱽᱱᱟᱜᱚᱨᱤ ᱞᱤᱯᱤ ᱫᱚ ᱥᱚᱦᱚᱡᱽ, ᱥᱚᱨᱚᱞ ᱟᱨ ᱵᱮᱜᱽᱜᱟᱱᱤᱠ ᱨᱩᱯ ᱛᱮ ᱯᱚᱨᱤᱯᱩᱨᱱᱚ ᱜᱮᱭᱟ, ᱡᱟᱦᱟᱸ ᱫᱚ ᱥᱟᱱᱛᱟᱲᱤ ᱯᱟᱹᱨᱥᱤ ᱫᱚ ᱥᱚᱴᱷᱤᱠ ᱨᱩᱯ ᱛᱮ ᱥᱚᱪᱷᱚᱢ ᱜᱮᱭᱟ ᱟᱨ ᱱᱚᱣᱟ ᱫᱟᱨᱟᱭ ᱛᱮ ᱥᱟᱱᱛᱟᱲᱤ ᱯᱟᱹᱨᱥᱤ ᱟᱨ ᱥᱟᱦᱤᱛᱭᱚ ᱫᱚ ᱪᱮᱛᱟᱱ ᱥᱮᱫ ᱨᱟᱠᱟᱵ ᱨᱮᱱᱟᱜ ᱚᱣᱥᱚᱨ ᱧᱟᱢ ᱟᱠᱟᱱᱟ ᱟᱨ ᱥᱚᱢᱟᱡᱽ ᱨᱤᱱ ᱦᱚᱲ ᱫᱚ ᱵᱷᱤᱱᱟᱹ ᱵᱷᱤᱱᱟᱹ ᱡᱟᱭᱜᱟ ᱨᱮ ᱞᱟᱦᱟᱱᱛᱤ ᱞᱟᱹᱜᱤᱫ ᱞᱟᱵᱷ ᱠᱚ ᱧᱟᱢ ᱟᱠᱟᱫᱼᱟ᱾ ओल चिकी में क्या त्रुटि है और देवनागरी में क्या सही है, सब कुछ हम लोग समझाएंगे, सरकार को एक तरफा झुकाएंगे। ᱜᱳᱰᱰᱟ ᱠᱚᱞᱮᱡᱽ ᱨᱤᱱᱤᱡ ᱥᱚᱦᱟᱭᱚᱠ ᱯᱨᱚᱫᱷᱟᱱᱟᱫᱷᱭᱟᱯᱚᱠ ᱯᱨᱚᱯᱷᱮᱥᱚᱨ ᱭᱳᱜᱮᱥ ᱪᱚᱱᱫᱨᱚ ᱠᱤᱥᱠᱩ ᱛᱤᱠᱤᱱ ᱦᱚᱸ ᱚᱞᱪᱤᱠᱤ ᱞᱤᱯᱤ ᱫᱚ ᱚᱵᱮᱜᱽᱜᱟᱱᱤᱠ ᱟᱨ ᱫᱳᱥᱯᱩᱨᱱᱚ ᱞᱟᱹᱭ ᱥᱟᱶᱛᱮ ᱱᱚᱣᱟ ᱨᱮᱱᱟᱜ ᱠᱤᱱ ᱠᱷᱚᱸᱰᱚᱱ ᱠᱮᱫᱼᱟ᱾ ᱟᱨ ᱢᱩᱪᱟᱹᱫ ᱨᱮ ᱡᱚᱛᱚ ᱦᱚᱲ ᱢᱤᱫ ᱥᱟᱶᱛᱮ ᱠᱚ ᱞᱟᱹᱭ ᱠᱮᱫᱼᱟ ᱡᱮ ᱥᱟᱱᱛᱟᱲᱤ ᱯᱟᱹᱨᱥᱤ ᱨᱮᱱᱟᱜ ᱯᱟᱲᱦᱟᱣ ᱫᱚ ᱫᱮᱵᱽᱱᱟᱜᱚᱨᱤ ᱞᱤᱯᱤ ᱛᱮᱜᱮ ᱦᱩᱭᱩᱜ ᱢᱟ ᱟᱨ ᱚᱞᱪᱤᱠᱤ ᱞᱤᱯᱤ ᱫᱚ ᱡᱚᱵᱚᱨᱫᱚᱥᱛᱤ ᱛᱷᱚᱯᱚ ᱨᱮᱱᱟᱜ ᱠᱚ ᱵᱤᱨᱩᱫᱷ ᱠᱮᱫᱼᱟ᱾